ᱛᱮᱦᱮᱧ ᱫᱚ ᱤᱧ ᱢᱟᱢᱟ ᱟᱨ ᱤᱧ ᱢᱟᱢᱤ ᱫᱚ ᱦᱟᱸᱜ ᱠᱤᱱ ᱠᱩᱥᱤᱭᱟᱹᱧᱟ, ᱪᱤᱠᱟᱹᱛᱮ ᱜᱤᱫᱽᱨᱟᱹ ᱞᱟᱹᱜᱤᱫ ᱞᱟᱹᱰᱩᱧ ᱟᱹᱜᱩ ᱟᱠᱟᱫᱼᱟ᱾ कौन सब्जेक्ट अच्छा लगता है? बैगन। ᱦᱮᱞᱳ᱾ ᱦᱮᱸ, ᱞᱟᱹᱭ ᱢᱮᱥᱮ ᱟᱫᱚ᱾ ᱮ ᱢᱟᱢᱟ, ᱢᱟᱢᱟ᱾ ᱮ ᱢᱟᱢᱤ, ᱯᱮᱲᱟ ᱟᱨᱦᱚᱸᱧ ᱦᱮᱡ ᱟᱠᱟᱱ᱾ ᱮ, ᱟᱨᱦᱚᱸ ᱦᱮᱡ ᱮᱱᱟᱭ᱾ ᱚᱲᱟᱜ ᱨᱮ ᱢᱮᱱᱟᱜ ᱯᱮᱭᱟ ᱥᱮ ᱵᱟᱝ, ᱢᱟᱢᱟ? ᱟᱭ ᱜᱳ, ᱨᱚᱜᱟᱭ ᱦᱮᱡ ᱮᱱᱟ, ᱤᱧ ᱫᱚ ᱜᱤᱛᱤᱡ ᱦᱚᱪᱚᱧ, ᱡᱟᱹᱯᱤᱫ ᱦᱚᱪᱚᱧ᱾ ᱟᱨᱦᱚᱸ ᱮᱠᱫᱚᱢ ᱤᱧ ᱜᱮᱠᱚ ᱞᱟᱹᱭᱟᱹᱧᱟ ᱤᱫᱤ᱾ ᱰᱷᱮᱵᱟ, ᱜᱚᱝ ᱦᱚᱸ ᱵᱟᱯᱮ ᱜᱚᱝᱤᱧ ᱠᱟᱱ᱾ ᱱᱩᱭ ᱨᱚᱜᱟ ᱦᱮᱡ ᱮᱱᱟᱭ, ᱡᱟᱶᱟᱭ ᱤᱧ ᱱᱟᱦᱟᱜ ᱦᱟᱺᱰᱤ ᱧᱩ ᱠᱟᱛᱮ ᱵᱷᱩᱞᱟᱹᱣ ᱢᱮᱱ ᱤᱧ ᱦᱚᱸ ᱩᱠᱩ ᱦᱚᱪᱚᱣᱟᱹᱧ᱾ ᱚᱲᱟᱜ ᱨᱮ ᱢᱮᱱᱟᱜ ᱯᱮᱭᱟ ᱥᱮ ᱵᱟᱝ, ᱢᱟᱢᱟ? ᱚᱲᱟᱜ ᱨᱮ ᱢᱮᱱᱟᱜ ᱠᱚᱣᱟ ᱥᱮ ᱵᱟᱝ, ᱤᱧ ᱫᱚ ᱵᱩᱡᱷᱟᱹᱣ ᱵᱟᱹᱧ ᱧᱟᱢ ᱮᱫᱟ᱾ ᱦᱮᱸ? ᱩᱱᱤᱭᱟᱜ ᱨᱚᱲ ᱞᱮᱠᱟ ᱟᱸᱡᱚᱢᱚᱜ ᱠᱟᱱ᱾ ᱢᱟᱢᱟ? ᱨᱚᱜᱟ ᱦᱮᱡ ᱠᱟᱱᱟ ᱪᱮ? ᱮ ᱢᱟᱢᱤ, ᱚᱠᱟᱭᱮᱱᱟ ᱯᱮ? ᱤᱧ ᱧᱮᱞᱛᱮ ᱠᱚ ᱩᱠᱩᱜᱼᱟ? ᱤᱧ ᱧᱮᱞᱛᱮ ᱩᱠᱩ ᱜᱮ ᱵᱟᱠᱚ ᱩᱠᱩᱜ ᱠᱷᱟᱡ ᱪᱤᱠᱟᱹ ᱦᱩᱭᱩᱜᱼᱟ ᱚᱱᱠᱟ? ᱦᱮᱸᱭᱟ, ᱩᱱᱤ ᱠᱟᱱ ᱜᱮᱭᱟᱭ᱾ ᱟᱭᱳ ᱜᱳ, ᱤᱧ ᱢᱟᱢᱟ ᱫᱚ ᱪᱤᱠᱟᱹᱭᱮᱱᱟ? ᱟᱭᱳ, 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 ᱪᱤᱠᱟᱹᱭᱮᱱᱟᱭ? ᱚᱠᱟᱭᱮᱱᱟ ᱯᱮ ᱰᱷᱮᱵᱟ? ᱚᱠᱟᱭᱮᱱᱟ ᱢᱟᱢᱤ? ᱤᱧ ᱵᱟᱵᱟ ᱟᱨᱦᱚᱸ ᱮ ᱱᱟᱴᱟᱠ ᱮᱫᱟ᱾ समझ रहे हो? ᱦᱮᱸ ᱠᱚᱫᱚ ᱢᱮ ᱪᱤᱠᱟᱹᱭᱮᱱ ᱪᱚᱝ ᱢᱟᱢᱟ ᱢᱟ? ᱧᱩᱨ ᱱᱟᱭ ᱛᱷᱚ, ᱢᱮᱱ ᱯᱮᱲᱟ ᱪᱩᱣᱟᱹᱧ᱾ ᱟᱭᱳ, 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 ᱟᱭᱳ᱾ ᱢᱟᱢᱚᱭᱟ, ᱤᱧ ᱫᱚ ᱵᱮᱨᱮᱫ ᱢᱮ ᱢᱟᱢᱚ, ᱵᱮᱨᱮᱫ ᱢᱮᱭᱟ᱾ ᱢᱟᱢᱚᱭᱟ, ᱪᱤᱠᱟᱹᱢ ᱧᱩᱨ ᱮᱱᱟ? ᱵᱮᱨᱮᱫ ᱢᱮᱭᱟ᱾ ᱜᱩᱱᱴᱷᱤ ᱛᱮ ᱵᱩᱞᱩᱝ ᱛᱮᱱ ᱠᱟᱜ ᱛᱤᱧ ᱫᱚ ᱵᱟᱭᱟ, ᱵᱚᱠᱟᱭ ᱢᱟ᱾ ᱪᱮᱫ ᱞᱮᱠᱟᱢ ᱮᱜᱮᱨ ᱠᱤᱫᱤᱧᱟ ᱢᱟᱢᱩ? ᱵᱚᱠᱟᱭ ᱢᱟ᱾ प्यारी समझ गई। ᱤᱧ ᱢᱟᱢᱤ ᱦᱮᱡ ᱮᱱᱟ ᱞᱚᱴᱟ ᱫᱟᱜ ᱞᱮᱠᱟᱛᱮ᱾ ᱢᱟ ᱢᱟᱢᱤ ᱡᱚᱦᱟᱨ ᱤᱧ ᱢᱮ᱾ ᱢᱟᱴᱟ ᱚᱲᱟᱜ ᱥᱮᱫ ᱵᱩᱜᱮ ᱡᱩᱫᱟᱹ ᱞᱟᱹᱭ ᱢᱮ᱾ ᱵᱩᱜᱮ ᱫᱚᱞᱮ ᱵᱩᱜᱮ ᱜᱮᱭᱟ ᱵᱟᱨᱥᱤᱧ ᱜᱟᱱ ᱞᱟᱹᱜᱤᱫ ᱫᱚ᱾ ᱱᱚᱰᱮ ᱜᱮ ᱤᱧ ᱢᱟᱢᱩ ᱪᱤᱠᱟᱹ ᱪᱚ ᱦᱟᱲᱟᱜ ᱧᱩᱨᱮᱱ ᱵᱮᱨᱮᱫ ᱜᱮ ᱵᱟᱭ ᱵᱮᱨᱮᱫ ᱠᱟᱱ ᱱᱤᱛᱚᱜ ᱢᱟ᱾ ᱱᱩᱠᱩ ᱦᱚᱲ ᱫᱚ ᱡᱟᱞᱛᱟᱠ ᱵᱟᱹᱧ ᱢᱮᱛᱟᱣ ᱠᱚ ᱦᱟᱹᱵᱤᱡ ᱤᱧ ᱵᱮᱥᱛᱮ ᱜᱟᱞᱢᱟᱨᱟᱣ ᱦᱚᱸ ᱵᱟᱠᱚ ᱜᱟᱞᱢᱟᱨᱟᱣ ᱦᱚᱪᱚᱣᱟᱹᱧᱟ᱾ ᱟᱪᱪᱷᱟ᱾ ᱦᱮᱞᱳ, ᱦᱮᱸ, ᱫᱚᱦᱚ ᱞᱮᱢ ᱛᱚ, ᱯᱷᱳᱱ ᱟᱹᱧᱟ᱾ ᱟᱯᱮ ᱜᱮ ᱞᱟᱹᱭ ᱯᱮ, ᱱᱚᱛᱮ ᱚᱲᱟᱜ ᱥᱮᱫ ᱴᱷᱤᱠ ᱟᱯᱮ ᱥᱮ ᱵᱟᱯᱮ ᱴᱷᱤᱠᱟ? ᱴᱷᱤᱠ ᱫᱚᱞᱮ ᱴᱷᱤᱠ ᱜᱮᱭᱟ, ᱦᱚᱞᱟᱱᱚᱜ ᱜᱟᱹᱲᱤ ᱜᱮ ᱯᱟᱧᱪᱟᱨ ᱟᱠᱟᱱ ᱛᱟᱦᱮᱸᱫ ᱛᱟᱞᱮ᱾ ᱳᱦ, ᱜᱟᱹᱲᱤ ᱯᱟᱧᱪᱟᱨ ᱮᱱ ᱛᱟᱠᱚᱣᱟ, ᱡᱤᱠᱤ ᱡᱤᱠᱤ ᱛᱮ ᱚᱲᱟᱜ ᱨᱩᱣᱟᱹᱲ ᱦᱩᱭᱩᱜ ᱠᱟᱱ ᱛᱤᱧᱟ᱾ ᱵᱮᱴᱟ, ᱟᱢ ᱫᱚ ᱜᱟᱞᱟᱛᱮᱢ ᱥᱚᱪ ᱫᱟ, ᱛᱩᱨᱟᱹᱱᱛ ᱰᱷᱮᱵᱟᱹᱧ ᱵᱟᱱᱟᱣ ᱟᱹᱜᱩ ᱦᱚᱪᱚ ᱠᱮᱫᱮᱭᱟ᱾ ᱟᱢ ᱫᱚ ᱤᱧ ᱢᱟᱢᱤ ᱫᱚ ᱵᱟᱝ ᱠᱟᱱᱟᱢ, ᱤᱧ ᱟᱭᱳ ᱠᱟᱱᱟ᱾ ᱵᱮᱴᱟ, ᱤᱧ ᱫᱩᱧ ᱦᱤᱡᱩᱜ ᱠᱟᱱᱟ᱾ ᱰᱷᱮᱵᱟ ᱵᱮᱴᱟ᱾ ᱥᱟᱱᱟᱢ ᱟᱢ ᱜᱮ ᱞᱟᱹᱭ ᱪᱟᱵᱟᱭ ᱢᱮ, ᱤᱧ ᱟᱭᱳ ᱫᱚ ᱪᱮᱫ ᱮ ᱞᱟᱹᱭᱟ? ᱟᱢ ᱦᱚᱸ ᱵᱟ ᱵᱮᱨᱮᱫ ᱠᱷᱟᱡ ᱵᱮᱨᱮᱫ ᱢᱮ, ᱵᱩᱡᱷᱟᱹᱣ? ᱵᱟᱠᱷᱟᱡ ᱤᱧ ᱞᱟᱹᱭ ᱛᱟᱹᱱᱤᱡ ᱠᱟᱢ᱾ ᱤᱧᱟᱹᱜ ᱥᱟᱞᱟ ᱠᱳᱭ ᱤᱡᱽᱡᱚᱛ ᱜᱮ ᱵᱟᱝ, ᱵᱮᱨᱮᱫ ᱜᱮ ᱵᱟᱠᱚ ᱵᱮᱨᱮᱫ ᱤᱫᱤᱧᱟ᱾ ᱢᱟᱢᱚ, ᱵᱮᱨᱮᱫ ᱮᱱᱟᱢ ᱛᱚ, ᱫᱮᱞᱟ ᱱᱤᱛᱚᱜ ᱫᱚᱞᱟᱝ ᱧᱩᱭᱟ᱾ ᱧᱩᱭ ᱞᱟᱹᱜᱤᱫ ᱮᱢ ᱫᱟᱬᱟ ᱵᱟᱲᱟᱭᱟ? ᱦᱚᱲ ᱜᱚᱡᱚᱜ ᱠᱟᱱᱟ, ᱫᱷᱮᱭᱟᱱ ᱜᱮ ᱵᱟᱝ, ᱮᱠᱫᱚᱢ ᱯᱮᱲᱟ ᱦᱚᱲ ᱦᱟᱸᱰᱮ ᱱᱟᱰᱮᱢ ᱧᱮᱞᱮᱭᱟ᱾ ᱦᱮᱸ?